ᱦᱚᱸ, ᱴᱷᱤᱠ ᱜᱮᱭᱟ, ᱠᱮᱲᱮ ᱵᱟᱹᱵᱩ, ᱡᱟᱦᱳ, ᱟᱹᱞᱤᱧᱟᱜ ᱪᱮᱱᱮᱞ ᱯᱟᱦᱴᱟ ᱥᱮᱫ ᱠᱷᱚᱱᱟᱜ ᱟᱹᱵᱤᱱ ᱱᱟᱥᱮᱱᱟᱜ, ᱢᱟᱱᱮ, ᱥᱚᱢᱚᱭ ᱞᱤᱧ ᱮᱢᱟᱫ ᱵᱤᱱᱟ ᱟᱨ ᱟᱹᱵᱤᱱ ᱦᱚᱸ ᱥᱚᱢᱚᱭ ᱮᱢ ᱠᱟᱛᱮ ᱵᱤᱱ ᱞᱟᱹᱭ ᱥᱚᱫᱚᱨᱟᱫ ᱠᱚᱣᱟ ᱫᱤᱥᱚᱢ ᱦᱚᱲ ᱠᱚ, ᱚᱱᱟ ᱠᱟᱛᱮ ᱟᱹᱰᱤ ᱡᱳᱨ ᱠᱩᱥᱤ ᱞᱤᱧ ᱵᱩᱡᱷᱟᱹᱣ ᱠᱮᱜᱼᱟ ᱟᱨ ᱟᱹᱰᱤ ᱡᱳᱨ ᱞᱤᱧ ᱥᱟᱨᱦᱟᱣ ᱵᱤᱱᱟ᱾ ᱟᱹᱵᱤᱱᱟᱜ ᱛᱟᱲᱟᱢ ᱰᱟᱦᱟᱨ ᱱᱚᱝᱠᱟ ᱜᱮ ᱡᱤᱭᱟᱹᱲ ᱜᱮ ᱛᱟᱦᱮᱱ ᱢᱟ᱾ ᱟᱫᱚ ᱱᱚᱜᱼᱚ ᱱᱚᱝᱠᱟ ᱱᱟᱦᱟᱜ ᱥᱟᱨᱡᱚᱢ ᱵᱩᱨᱩ ᱯᱟᱛᱟ ᱠᱷᱚᱱᱟᱜ ᱥᱮᱴᱮᱨᱚᱜ ᱠᱟᱱᱟ, ᱥᱟᱨᱡᱚᱢ ᱵᱩᱨᱩ ᱯᱟᱛᱟ ᱠᱚᱨᱮ ᱱᱟᱦᱟᱜ ᱞᱮ ᱮᱢᱟ ᱯᱮᱭᱟ ᱵᱟᱝ? ᱦᱚᱸ, ᱱᱤᱛᱚᱜ ᱪᱷᱩᱴᱟᱹᱣ ᱦᱩᱭ, ᱵᱟᱞᱮ ᱯᱩᱨᱟᱹᱣ ᱟᱠᱟᱫ ᱜᱮᱭᱟ, ᱚᱲᱟᱜ ᱯᱚᱛᱟᱣ ᱠᱚᱦᱚᱸ ᱪᱟᱹᱞᱩ ᱟᱠᱟᱱ ᱜᱮᱭᱟ ᱵᱷᱤᱛᱤᱨ ᱥᱮᱫ᱾ ᱱᱮᱥᱚᱜ ᱢᱟ ᱛᱟᱵᱚᱱ ᱱᱟᱦᱟᱜ ᱱᱚᱜᱼᱚ ᱱᱚᱝᱠᱟ ᱱᱟᱦᱟᱜ 2023 ᱨᱮᱢᱟ ᱱᱟᱦᱟᱜ ᱠᱚ ᱪᱷᱟᱹᱴᱭᱟᱹᱨ ᱟᱠᱟᱫᱤᱧᱟ, ᱚᱱᱟ ᱪᱮᱠᱟ ᱡᱚᱛᱚ ᱫᱤᱱ ᱦᱚᱸ ᱵᱟᱹᱧ ᱮᱢ ᱫᱟᱲᱮᱭᱟᱵᱚᱱ ᱠᱟᱱᱟ ᱛᱟᱵᱚ᱾ ᱟᱨ ᱠᱤᱪᱷᱤ ᱜᱟᱱ ᱠᱚᱲᱟ ᱠᱚᱫᱚ ᱯᱷᱳᱱ ᱠᱟᱛᱮ ᱠᱚ ᱠᱩᱞᱤᱧ ᱠᱟᱱᱟ, "ᱟᱪᱪᱷᱟ, ᱪᱮᱫ ᱞᱮᱠᱟ ᱟᱢᱟᱜ ᱵᱷᱤᱰᱤᱭᱳ ᱢᱟ ᱡᱚᱛᱚ ᱫᱤᱱ ᱦᱚᱸ ᱵᱟᱝ ᱦᱤᱡᱩᱜ ᱠᱟᱱᱟ?" ᱟᱫᱚ ᱱᱟᱦᱟᱜ ᱱᱚᱜᱼᱚ ᱱᱚᱝᱠᱟ ᱛᱟᱵᱚ ᱱᱟᱦᱟᱜ ᱠᱚ ᱪᱷᱟᱹᱴᱭᱟᱹᱨ ᱟᱠᱟᱫᱤᱧᱟ ᱟᱨ ᱡᱚᱛᱚ ᱫᱤᱱ ᱦᱚᱸ ᱵᱟᱹᱧ ᱧᱟᱢ ᱫᱟᱲᱮᱭᱟᱜ ᱠᱟᱱᱟ ᱥᱚᱢᱚᱭ ᱠᱚ, ᱚᱱᱟ ᱤᱫᱤ ᱠᱟᱛᱮ ᱡᱚᱛᱚ ᱫᱤᱱ ᱛᱟᱵᱚ ᱵᱟᱹᱧ ᱮᱢ ᱫᱟᱲᱮᱭᱟᱵᱚᱱ ᱠᱟᱱᱟ ᱵᱷᱤᱰᱤᱭᱳ ᱠᱚᱦᱚᱸ᱾ ᱟᱨ ᱱᱚᱰᱮ ᱢᱤᱫᱴᱟᱝ ᱡᱤᱱᱤᱥᱴᱟ ᱧᱮᱞ ᱞᱮᱠᱷᱟᱱ ᱫᱚ, ᱢᱟᱱᱮ, ᱮᱠᱞᱟ ᱜᱮᱭᱟᱹᱧ ᱥᱮ ᱦᱚᱲ, ᱟᱨ ᱱᱟᱦᱟᱜ ᱩᱱ ᱥᱚᱢᱚᱭ ᱜᱮ ᱟᱨ ᱵᱚᱭᱦᱟ ᱠᱚᱦᱚᱸ ᱱᱟᱦᱟᱜ ᱵᱟᱹᱪᱩᱜ ᱠᱚᱣᱟ᱾ ᱟᱨ ᱱᱚᱛᱮ ᱨᱮ ᱱᱟᱦᱟᱜ ᱵᱚᱱ ᱧᱮᱞᱮ ᱠᱟᱱ ᱜᱮᱭᱟ, ᱱᱚᱜᱼᱚ ᱱᱚᱝᱠᱟ ᱱᱟᱦᱟᱜ ᱱᱤᱡᱮᱨ ᱮᱨᱟ ᱜᱮ ᱱᱟᱦᱟᱜ ᱥᱟᱦᱟᱱ ᱠᱚᱭ ᱯᱟᱲᱟᱜᱮᱜᱼᱟ, ᱡᱟᱦᱟᱸ ᱜᱮ ᱱᱟᱦᱟᱜ ᱱᱚᱰᱮ ᱵᱚᱱ ᱴᱷᱤᱠᱟᱹ ᱫᱟᱲᱮᱭᱟᱜ ᱢᱟ ᱱᱟᱦᱟᱜ ᱡᱮ ᱵᱟᱝᱟ ᱛᱤᱱᱟᱹᱜ ᱦᱚᱨᱚᱵᱚᱨᱚ ᱨᱮ ᱢᱮᱱᱟᱜ ᱞᱤᱧᱟ᱾ ᱟᱫᱚ ᱛᱮᱦᱮᱧ ᱫᱚ ᱱᱟᱦᱟᱜ ᱱᱚᱝᱠᱟ ᱱᱟᱦᱟᱜ ᱤᱧ ᱚᱰᱚᱠ ᱠᱟᱱᱟ, ᱡᱟᱦᱟᱸ ᱠᱤ ᱵᱟᱦᱟ ᱵᱚᱸᱜᱟ ᱱᱟᱦᱟᱜ ᱦᱩᱭᱩᱜᱼᱟ, ᱚᱱᱟ ᱫᱚ 2/3/2023 ᱦᱤᱞᱳᱜ ᱱᱟᱦᱟᱜ ᱦᱩᱭᱩᱜᱼᱟ, ᱜᱩᱨᱩᱵᱟᱨ ᱦᱤᱞᱳᱜ ᱱᱟᱦᱟᱜ ᱞᱮ ᱵᱚᱸᱜᱟᱭᱟ᱾ ᱟᱫᱚ ᱱᱚᱣᱟ ᱟᱯᱰᱮᱴ ᱫᱚ ᱱᱟᱦᱟᱜ ᱛᱮᱦᱮᱧ ᱜᱮ ᱱᱟᱦᱟᱜ ᱤᱧ ᱮᱢᱟᱵᱚᱱ ᱠᱟᱱᱟ᱾ ᱟᱨ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞ ᱢᱟ᱾ ᱪᱮᱱᱮᱞ ᱠᱚᱨᱮ ᱱᱟᱦᱟᱜ ᱵᱚᱱ ᱱᱟᱣᱟ ᱜᱮ ᱠᱷᱟᱱ ᱵᱚ ᱥᱟᱵᱥᱠᱨᱟᱭᱤᱵᱽ ᱧᱚᱜ ᱠᱟᱜ ᱢᱟ᱾ ᱥᱟᱱᱟᱢ ᱜᱮ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱨ ᱛᱮᱦᱮᱧ ᱫᱚ ᱱᱟᱦᱟᱜ ᱵᱟᱦᱟ ᱯᱩᱭᱥᱟᱹ ᱩᱴᱷᱟᱹᱣ ᱱᱟᱦᱟᱜ ᱤᱧ ᱚᱰᱚᱠ ᱟᱠᱟᱱᱟ᱾ ᱵᱟᱦᱟ ᱫᱚ ᱱᱟᱦᱟᱜ ᱱᱚᱣᱟ ᱥᱤᱵᱨᱟᱛᱨᱤ ᱯᱚᱨᱮ ᱩᱛᱟᱹᱨ ᱦᱩᱭᱩᱜᱼᱟ ᱱᱟᱦᱟᱜ᱾ ᱟᱨ ᱜᱟᱯᱟ ᱠᱷᱟᱱ ᱜᱮ ᱱᱟᱦᱟᱜ ᱫᱤᱯᱚ ᱡᱟᱲᱟ, ᱚᱱᱠᱟ ᱱᱟᱦᱟᱜ ᱱᱮᱥ ᱫᱚ 2023 ᱨᱮᱫᱚ ᱱᱟᱦᱟᱜ ᱯᱟᱲᱟᱣ ᱟᱠᱟᱱᱟ᱾ ᱟᱫᱚ ᱯᱩᱭᱞᱩ ᱫᱚ ᱱᱟᱦᱟᱜ ᱱᱚᱣᱟ ᱠᱟᱛᱷᱟ ᱜᱤᱧ ᱢᱮᱱᱟ, ᱟᱨ ᱵᱟᱦᱟ ᱵᱚᱸᱜᱟ ᱠᱚᱫᱚ ᱱᱟᱦᱟᱜ ᱛᱟᱭᱚᱢ ᱛᱮᱵᱚᱱ ᱧᱮᱞᱟ᱾ ᱟᱨ ᱵᱟᱦᱟ ᱯᱩᱭᱥᱟᱹ ᱩᱴᱷᱟᱹᱣ ᱚᱠᱟ ᱠᱚ ᱥᱮᱫ ᱛᱤᱧ ᱪᱟᱞᱟᱜ ᱠᱟᱱᱟ ᱟᱨ ᱚᱠᱚᱭ ᱠᱷᱚᱱᱟᱜ ᱤᱧ ᱧᱟᱢᱮᱫ ᱠᱚᱣᱟ ᱟᱨ ᱪᱮᱫ ᱞᱮᱠᱟ ᱱᱟᱦᱟᱜ ᱤᱧ ᱠᱩᱞᱤᱭᱮᱫ ᱠᱚᱣᱟ, ᱪᱮᱫ ᱞᱮᱠᱟ ᱱᱟᱦᱟᱜ ᱤᱧ ᱦᱚᱦᱚᱭᱟ᱾ ᱮ ᱠᱟᱲᱮ ᱵᱟᱹᱵᱩ, ᱪᱮᱫ ᱞᱮᱠᱟ ᱢᱮᱱᱟᱜ ᱠᱚᱣᱟ ᱥᱮ ᱵᱟᱝ? ᱟᱯᱮ ᱚᱲᱟᱜ ᱥᱮᱫ ᱤᱧ ᱵᱚᱞᱚ ᱧᱚᱜ ᱞᱮᱱ ᱜᱮ᱾ ᱟᱪᱪᱷᱟ ᱫᱟᱫᱟ, ᱟᱢ ᱢᱟ ᱵᱟᱢ ᱦᱤᱡᱩᱜᱼᱟ, ᱛᱮᱦᱮᱧ ᱢᱟ ᱟᱹᱰᱤ ᱥᱮᱛᱟᱜ ᱨᱮᱢ ᱦᱮᱡ ᱮᱱᱟ, ᱪᱮᱫ ᱠᱚ ᱚᱱᱠᱟ ᱫᱚᱨᱠᱟᱨ? ᱠᱟᱹᱲᱤᱭᱟᱹ ᱵᱟᱹᱵᱩ, ᱱᱚᱜᱼᱚᱭ ᱱᱟᱦᱟᱜ ᱛᱟᱵᱚ ᱟᱵᱚ ᱱᱟᱦᱟᱜ ᱵᱟᱦᱟ ᱵᱚᱸᱜᱟ ᱠᱚ ᱥᱮᱴᱮᱨᱚᱜ ᱠᱟᱱᱟ᱾ ᱟᱫᱚ ᱱᱚᱣᱟ ᱵᱟᱦᱟ ᱵᱚᱸᱜᱟ ᱨᱮᱜᱮ ᱯᱩᱭᱥᱟᱹ ᱠᱚᱧ ᱩᱴᱷᱟᱹᱣ ᱧᱚᱜᱮᱜᱼᱟ᱾ ᱟᱫᱚ ᱱᱚᱣᱟ ᱵᱟᱦᱟ ᱵᱚᱸᱜᱟ ᱨᱮᱫᱚ ᱱᱟᱦᱟᱜ ᱮᱱᱮᱡ ᱧᱚᱜᱟᱜ ᱟᱵᱚ᱾ ᱦᱮᱸ, ᱟᱫᱚ ᱮᱱᱮᱡ ᱧᱚᱜᱟᱜ ᱠᱷᱟᱱ ᱢᱟ ᱱᱟᱦᱟᱜ ᱵᱚ ᱵᱚᱫᱟ ᱠᱤᱨᱤᱧ ᱠᱚ ᱱᱟᱦᱟᱜ ᱯᱟᱲᱟᱜᱼᱟ᱾ ᱟᱫᱚ ᱚᱱᱟ ᱤᱫᱤ ᱠᱟᱛᱮ ᱜᱮ ᱱᱟᱦᱟᱜ ᱯᱩᱭᱥᱟᱹ ᱫᱚᱧ ᱩᱴᱷᱟᱹᱣᱮᱜᱼᱟ ᱛᱟᱵᱚ, ᱟᱨ ᱵᱚᱫᱟ ᱠᱤᱨᱤᱧ ᱞᱟᱹᱜᱤᱫ ᱯᱩᱭᱥᱟᱹ ᱫᱚ ᱱᱟᱦᱟᱜ 30 ᱴᱟᱠᱟ ᱛᱟᱵᱚ᱾ ᱦᱚᱸ, ᱦᱚᱸ ᱫᱟᱫᱟ, 30 ᱴᱟᱠᱟ ᱛᱚᱵᱮ ᱴᱷᱤᱠ ᱜᱮᱭᱟ, ᱮᱢᱟᱵᱤᱱ ᱠᱟᱱᱟ ᱦᱟᱸᱜ ᱞᱤᱧ᱾ ᱦᱳᱭ, ᱟᱫᱚ ᱪᱮᱫ ᱞᱮᱠᱟ ᱪᱟᱞᱟᱜ ᱟᱵᱚ, ᱤᱭᱟᱹ ᱠᱚ, ᱵᱟᱦᱟ ᱮᱱᱮᱡ ᱟᱵᱚ ᱪᱟᱞᱟᱜ, ᱟᱨ ᱯᱮᱲᱟ ᱠᱚ ᱱᱟᱜ ᱵᱚ ᱞᱟᱹᱭ ᱵᱟᱲᱟ ᱧᱚᱜ ᱟᱠᱚ ᱢᱟ᱾ ᱟᱨ ᱪᱮᱫ ᱞᱮᱠᱟ ᱵᱟᱦᱟ ᱮᱱᱮᱡ ᱠᱚᱠᱚ ᱦᱤᱡᱩᱜ ᱠᱷᱟᱱ ᱠᱚ ᱮᱱᱮᱡ ᱤᱫᱤ ᱫᱟᱲᱮᱭᱟᱜᱼᱟ, ᱟᱵᱚ ᱱᱚᱰᱮ ᱪᱮᱫ ᱞᱮᱠᱟ ᱵᱚ ᱮᱱᱮᱡᱼᱟ, ᱪᱮᱫ ᱞᱮᱠᱟ ᱵᱚ ᱨᱟᱹᱥᱠᱟᱹᱭᱟ, ᱵᱟᱝ ᱦᱮᱸ? ᱵᱟᱝ, ᱱᱤᱦᱟᱹᱛᱤ ᱵᱟᱦᱟ ᱯᱚᱨᱚᱵᱽ ᱨᱮᱢᱟ ᱟᱵᱚ ᱯᱮᱲᱟ ᱯᱨᱚᱵᱷᱩ ᱦᱚᱸᱵᱚᱱ ᱞᱟᱹᱭ ᱟᱠᱚᱣᱟ, ᱢᱤᱥᱨᱟ ᱠᱚ, ᱡᱟᱶᱟᱭ ᱜᱚᱢᱠᱮ ᱠᱚᱦᱚᱸ ᱱᱤᱦᱟᱹᱛᱤ ᱱᱮᱣᱛᱟ ᱦᱩᱭᱩᱜ ᱜᱮᱭᱟ᱾ ᱟᱨ ᱚᱱᱟ ᱥᱟᱶᱛᱮ ᱟᱵᱚ ᱦᱚᱸ ᱨᱟᱹᱥᱠᱟᱹ ᱢᱟ ᱦᱟᱸᱜ ᱵᱤᱱ ᱞᱟᱹᱭᱮᱫ ᱠᱷᱟᱱ ᱨᱟᱹᱥᱠᱟᱹᱭᱟᱵᱚᱱ ᱡᱚᱛᱚ ᱦᱚᱲᱛᱮ, ᱵᱟᱵᱚᱱ ᱨᱟᱹᱥᱠᱟᱹ ᱞᱮᱠᱷᱟᱱ ᱪᱮᱫ ᱞᱮᱠᱟ ᱫᱤᱥᱚᱢ ᱦᱚᱲ ᱵᱚᱱ, ᱢᱟᱱᱮ ᱠᱚ ᱧᱮᱞ ᱫᱟᱲᱮᱭᱟᱜᱼᱟ ᱟᱨ ᱟᱵᱚ ᱦᱚᱸ ᱪᱮᱫ ᱞᱮᱠᱟ ᱨᱟᱹᱥᱠᱟᱹ ᱢᱮᱱᱛᱮ ᱵᱚᱱ ᱵᱟᱲᱟᱭ ᱫᱟᱲᱮᱭᱟᱜᱼᱟ᱾ ᱦᱮᱸ, ᱴᱷᱤᱠ ᱜᱮᱭᱟ ᱠᱟᱹᱲᱤ ᱵᱟ, ᱟᱫᱚ ᱱᱚᱜᱼᱚ ᱱᱚᱝᱠᱟ ᱜᱮ ᱱᱟᱦᱟᱜ ᱟᱹᱞᱤᱧ ᱢᱟ ᱱᱟᱦᱟᱜ ᱫᱟᱬᱟᱱ ᱦᱚᱲ ᱠᱟᱱᱟᱞᱤᱧ, ᱟᱫᱚ ᱱᱚᱰᱮ ᱟᱹᱵᱤᱱ ᱞᱤᱧ ᱠᱚᱭ ᱠᱮᱫ ᱵᱤᱱᱟ, ᱟᱫᱚ ᱚᱱᱠᱟ ᱜᱮ ᱱᱟᱦᱟᱜ ᱴᱚᱞᱟ ᱠᱚ ᱱᱟᱦᱟᱜ ᱞᱤᱧ ᱠᱩᱞᱤ ᱵᱟᱲᱟ ᱧᱚᱜ ᱠᱚᱣᱟ᱾ ᱦᱳᱭ, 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 ᱴᱷᱤᱠ ᱜᱮᱭᱟ ᱫᱟᱫᱟ, ᱛᱚ ᱟᱹᱞᱤᱧ ᱦᱟᱸᱜ ᱞᱤᱧ ᱮᱢᱟᱵᱤᱱ ᱠᱟᱱᱟ 30 ᱴᱟᱠᱟ, ᱛᱚᱵᱮ ᱵᱤᱱ ᱞᱟᱹᱭᱮᱫᱼᱟ ᱛᱚ? ᱦᱳᱭ, ᱦᱳᱭ᱾ ᱦᱳᱭ, ᱮᱢᱟᱵᱤᱱ ᱠᱟᱱᱟ, ᱦᱟᱯᱮ ᱵᱟᱹᱦᱩ ᱛᱟᱠᱚ ᱦᱟᱸᱜ ᱤᱧ ᱮᱢᱟ ᱠᱟᱫᱤᱧᱟ ᱠᱚ ᱮᱸᱜᱟᱛᱮ, ᱱᱚᱜᱼᱚᱭ 30 ᱴᱟᱠᱟ, ᱟᱫᱚ 50 ᱴᱟᱠᱟ ᱜᱮ ᱦᱟᱸᱜ ᱢᱮᱱᱟᱜᱼᱟ᱾ ᱦᱳᱭ᱾ ᱟᱫᱚ ᱦᱟᱸᱜ 50 ᱴᱟᱠᱟ ᱞᱤᱧ ᱮᱢᱟᱵᱤᱱ ᱠᱟᱱᱟ ᱦᱟᱸᱜ, ᱛᱤᱱᱟᱹᱜ ᱦᱟᱸᱜ ᱞᱟᱹᱠᱛᱤ ᱤᱱᱟᱹᱜ ᱦᱟᱸᱜ ᱤᱫᱤ ᱵᱤᱱ᱾ ᱦᱳᱭ, ᱦᱳᱭ᱾ ᱟᱫᱚ ᱱᱚᱜᱼᱚ ᱱᱚᱝᱠᱟ ᱱᱟᱦᱟᱜ ᱛᱟᱵᱚ ᱧᱮᱞᱮᱫ ᱜᱮᱭᱟ ᱯᱮ, ᱟᱞᱮ ᱫᱚ ᱱᱚᱰᱮ ᱡᱟᱦᱟᱸ ᱡᱩᱫᱤ ᱱᱟᱦᱟᱜ ᱵᱟᱦᱟ ᱞᱮ ᱮᱱᱮᱡᱼᱟ, ᱮᱱᱠᱷᱟᱱ ᱫᱚ ᱵᱚᱫᱟ ᱱᱟᱦᱟᱜ ᱮ ᱠᱤᱨᱤᱧ ᱧᱚᱜ ᱜᱮᱭᱟ, ᱵᱟᱲᱟᱭ ᱜᱮᱭᱟ ᱵᱚ᱾ ᱟᱨ ᱚᱠᱟ ᱠᱚᱨᱮ ᱱᱟᱦᱟᱜ ᱚᱠᱟ ᱞᱮᱠᱟ ᱱᱟᱦᱟᱜ ᱵᱚ ᱵᱟᱲᱟᱭᱟ, ᱪᱮᱫ ᱞᱮᱠᱟ ᱱᱟᱦᱟᱜ ᱵᱟᱦᱟ ᱠᱚᱵᱚ ᱮᱱᱮᱡ ᱡᱚᱦᱚᱜ, ᱪᱮᱫ ᱞᱮᱠᱟ ᱵᱚᱫᱟ ᱠᱚᱵᱚ ᱵᱚᱸᱜᱟ ᱠᱚᱣᱟ ᱪᱮ ᱵᱟᱝᱟ, ᱪᱮᱫ ᱞᱮᱠᱟ ᱯᱩᱭᱥᱟᱹ ᱠᱚᱵᱚ ᱩᱴᱷᱟᱹᱣᱟ ᱪᱮ ᱵᱟᱝᱟ, ᱚᱠᱟ ᱡᱟᱭᱜᱟ, ᱚᱠᱟ ᱟᱹᱛᱩ ᱨᱮ ᱪᱮᱫ ᱞᱮᱠᱟ ᱱᱟᱦᱟᱜ ᱵᱚ ᱵᱟᱦᱟ ᱠᱚᱵᱚ ᱮᱱᱮᱡᱼᱟ ᱟᱨ ᱵᱟᱦᱟ ᱠᱚ ᱱᱟᱦᱟᱜ ᱵᱚ ᱵᱚᱸᱜᱟᱭᱟ, ᱮᱱᱠᱷᱟᱱ ᱱᱤᱦᱟᱹᱛᱤ ᱟᱯᱮᱭᱟᱜ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ, ᱟᱯᱮᱭᱟᱜ ᱯᱷᱤᱰᱵᱮᱠ ᱨᱮ ᱱᱟᱦᱟᱜ ᱯᱮ ᱮᱢᱟ, ᱟᱨ ᱱᱤᱦᱟᱹᱛᱤᱧ ᱵᱟᱲᱟᱭ ᱫᱟᱲᱮᱭᱟᱜᱼᱟ ᱡᱮ ᱵᱟᱝᱟ ᱱᱚᱣᱟ ᱫᱤᱥᱚᱢ ᱫᱚ ᱱᱚᱝᱠᱟ ᱦᱩᱭᱩᱜᱼᱟ ᱢᱮᱱᱛᱮ ᱱᱚᱜ᱾ ᱴᱷᱤᱠ ᱜᱮᱭᱟ, ᱫᱟᱫᱟ ᱛᱟᱹᱠᱤᱱ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱟᱹᱠᱤᱱᱟᱜ ᱡᱮᱦᱮᱛᱩ ᱱᱚᱣᱟ ᱤᱭᱩᱴᱩᱵᱽ ᱪᱮᱱᱮᱞ ᱡᱟᱦᱟᱸ ᱠᱤᱱ ᱠᱷᱩᱞᱟᱹᱣ ᱟᱠᱟᱫ, ᱫᱤᱥᱚᱢ ᱦᱚᱲ ᱠᱚ ᱡᱟᱦᱟᱸ ᱛᱤᱱᱟᱹᱜ ᱵᱚᱱ ᱵᱟᱰᱟᱭ ᱟᱠᱟᱫ ᱟᱨ ᱵᱚᱱ ᱧᱮᱞᱮᱫ ᱛᱟᱹᱠᱤᱱ, ᱡᱚᱛᱚ ᱦᱚᱲ ᱜᱮ ᱦᱟᱸᱜ ᱵᱚᱱ ᱵᱟᱰᱟᱭ ᱡᱩᱫᱤ ᱟᱠᱟᱫ ᱜᱮᱭᱟ᱾ ᱵᱟᱰᱟᱭ ᱟᱠᱟᱫ ᱵᱚᱱ, ᱡᱩᱫᱤ ᱵᱚᱱ ᱠᱩᱥᱤᱭᱟᱜᱼᱟ, ᱞᱟᱭᱤᱠ ᱧᱚᱜ ᱠᱟᱜ ᱢᱟᱵᱚᱱ ᱟᱨ ᱥᱟᱵᱥᱠᱨᱟᱭᱤᱵ ᱧᱚᱜ ᱠᱟᱜ ᱵᱚᱱ᱾ ᱟᱨ ᱡᱚᱛᱚ ᱦᱚᱲ ᱯᱟᱦᱴᱟ ᱠᱷᱚᱱ ᱟᱹᱰᱤ ᱟᱹᱰᱤ ᱫᱷᱚᱱᱭᱚᱵᱟᱫ, ᱟᱹᱞᱤᱧ ᱦᱚᱸᱞᱤᱧ ᱥᱟᱨᱦᱟᱣ ᱞᱤᱧ ᱮᱢᱟᱭ ᱠᱟᱱᱟ, ᱡᱮᱢᱚᱱ ᱱᱚᱣᱟ ᱥᱟᱠᱥᱮᱥᱚᱜ ᱢᱟ ᱛᱟᱭ᱾ ᱦᱮᱸ, ᱴᱷᱤᱠ ᱜᱮᱭᱟ, ᱠᱟᱹᱲᱤ ᱵᱟᱹᱵᱩ, ᱡᱟᱦᱳ ᱟᱹᱞᱤᱧᱟᱜ ᱪᱮᱱᱮᱞ ᱯᱟᱦᱴᱟ ᱥᱮᱫ ᱠᱷᱚᱱᱟᱜ ᱟᱹᱵᱤᱱ ᱱᱟᱥᱮᱱᱟᱜ, ᱢᱟᱱᱮ, ᱥᱚᱢᱚᱭ ᱞᱤᱧ ᱮᱢᱟᱫ ᱵᱤᱱᱟ ᱟᱨ ᱟᱹᱵᱤᱱ ᱦᱚᱸ ᱥᱚᱢᱚᱭ ᱮᱢ ᱠᱟᱛᱮ ᱵᱤᱱ ᱞᱟᱹᱭ ᱥᱚᱫᱚᱨᱟᱫ ᱠᱚᱣᱟ ᱫᱤᱥᱚᱢ ᱦᱚᱲ ᱠᱚ, ᱚᱱᱟ ᱠᱟᱛᱮ ᱟᱹᱰᱤ ᱡᱳᱨ ᱠᱩᱥᱤ ᱞᱤᱧ ᱵᱩᱡᱷᱟᱹᱣ ᱠᱮᱜᱼᱟ ᱟᱨ ᱟᱹᱰᱤ ᱡᱳᱨ ᱞᱤᱧ ᱥᱟᱨᱦᱟᱣ ᱵᱤᱱᱟ᱾ ᱟᱹᱵᱤᱱᱟᱜ ᱛᱟᱲᱟᱢ ᱰᱟᱦᱟᱨ ᱱᱚᱝᱠᱟ ᱜᱮ ᱡᱤᱭᱟᱹᱲ ᱜᱮ ᱛᱟᱦᱮᱱ ᱢᱟ᱾ ᱦᱳᱭ, ᱦᱳᱭ, ᱟᱹᱞᱤᱧ ᱦᱚᱸ ᱚᱱᱟ ᱜᱮᱞᱤᱧ ᱞᱟᱹᱭᱮᱫᱼᱟ, ᱱᱤᱦᱟᱹᱛᱤ ᱟᱹᱞᱤᱧ ᱥᱟᱠᱥᱮᱥ ᱞᱮᱠᱷᱟᱱ ᱵᱮᱱ ᱟᱨᱦᱚᱸ ᱱᱚᱝᱠᱟ ᱜᱮ ᱟᱨᱦᱚᱸ ᱟᱵᱚᱨᱮᱱ ᱦᱚᱲ ᱠᱚᱦᱚᱸ ᱠᱚ ᱪᱮᱫᱚᱜᱼᱟ, ᱟᱨᱦᱚᱸ ᱱᱚᱝᱠᱟ ᱠᱚ ᱵᱟᱰᱟᱭᱟ, ᱵᱟᱰᱟᱭ ᱫᱟᱲᱮᱭᱟᱜᱼᱟ᱾ ᱟᱨᱦᱚᱸ ᱱᱚᱝᱠᱟ ᱪᱟᱞᱟᱜ ᱯᱮ ᱛᱟᱵᱚᱱᱟ᱾ ᱟᱹᱞᱤᱧ ᱯᱟᱦᱴᱟ ᱠᱷᱚᱱ ᱫᱚ ᱚᱱᱟ ᱜᱮ ᱦᱟᱸᱜ ᱞᱤᱧ ᱞᱟᱹᱭ ᱠᱮᱜᱼᱟ᱾ ᱟᱫᱚ ᱱᱚᱰᱮ ᱦᱟᱸᱜ ᱞᱤᱧ ᱢᱩᱪᱟᱹᱫ ᱠᱮᱫᱟ᱾ ᱮ ᱜᱚᱲᱟ, ᱢᱮᱱᱟᱜ ᱯᱮᱭᱟ ᱪᱮ ᱵᱟᱝᱟ? ᱱᱚᱰᱮ ᱫᱚ ᱛᱟᱵᱚ ᱵᱟᱹᱧ ᱧᱟᱢ ᱞᱮᱫ ᱠᱚᱣᱟ, ᱵᱟᱠᱚ ᱮᱢᱟᱫ ᱫᱤᱧᱟ᱾ ᱮ ᱵᱟᱜᱷᱮ ᱵᱟᱹᱵᱩ, ᱟᱨ ᱱᱚᱜᱼᱚᱭ ᱱᱟᱦᱟᱜ ᱡᱟᱦᱟᱸ ᱵᱚ ᱧᱮᱞᱮᱜᱼᱟ, ᱚᱱᱟ ᱫᱚ ᱵᱟᱜᱷᱮ ᱵᱟᱹᱵᱩ ᱛᱟᱠᱚ ᱚᱲᱟᱜ ᱠᱟᱱᱟ᱾ ᱟᱨ ᱚᱱᱠᱟ ᱫᱚ ᱱᱟᱦᱟᱜ ᱜᱚᱴᱟ ᱴᱚᱞᱟ ᱜᱤᱧ ᱫᱟᱬᱟ ᱠᱮᱜᱼᱟ, ᱡᱚᱛᱚ ᱚᱲᱟᱜ ᱫᱚ ᱱᱟᱦᱟᱜ ᱛᱟᱵᱚ ᱵᱟᱹᱧ ᱫᱮᱠᱷᱟᱣ ᱟᱯᱮ ᱠᱟᱱᱟ, ᱪᱮᱫᱟᱜ ᱥᱮ ᱵᱷᱤᱰᱤᱭᱳ ᱟᱹᱰᱤ ᱞᱚᱝᱚᱜᱼᱟ᱾ ᱟᱫᱚ ᱡᱟᱦᱟᱸ ᱛᱤᱱᱟᱹᱜ ᱜᱮ ᱱᱟᱦᱟᱜ ᱱᱚᱣᱟ ᱵᱟᱦᱟ ᱵᱚᱸᱜᱟ ᱨᱮᱭᱟᱜ ᱯᱩᱭᱥᱟᱹ ᱩᱴᱷᱟᱹᱣ ᱱᱟᱦᱟᱜ ᱵᱚ ᱧᱮᱞ ᱠᱮᱜᱼᱟ, ᱚᱠᱚᱭ ᱚᱠᱟ ᱞᱮᱠᱟ ᱱᱟᱦᱟᱜ ᱵᱩᱡᱷᱟᱹᱣ ᱠᱮᱜᱼᱟ, ᱱᱤᱦᱟᱹᱛᱤ ᱵᱚ ᱥᱟᱞᱟ ᱜᱚᱴᱟᱭᱟ᱾ ᱡᱩᱫᱤ ᱱᱟᱦᱟᱜ ᱵᱷᱤᱰᱤᱭᱳ ᱵᱮᱥ ᱵᱚ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱦᱚᱸ, ᱱᱤᱦᱟᱹᱛᱤ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱥᱟᱵᱥᱠᱨᱟᱭᱤᱵᱽ ᱧᱚᱜ ᱠᱟᱜ ᱢᱟᱵᱚ᱾ ᱦᱚᱸ, ᱟᱫᱚ ᱵᱮᱞ ᱜᱷᱟᱱᱴᱤ ᱠᱚᱵᱚ ᱫᱟᱵᱟᱣ ᱧᱚᱜ ᱠᱟᱜ ᱢᱟ᱾ ᱦᱚᱸ, ᱟᱫᱚ ᱛᱮᱦᱮᱧ ᱫᱚ ᱱᱟᱦᱟᱜ ᱱᱚᱣᱟ ᱵᱞᱚᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ, ᱪᱮᱫ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱟᱫᱚ ᱱᱚᱜᱼᱚ ᱱᱚᱝᱠᱟ ᱱᱟᱦᱟᱜ ᱥᱟᱨᱡᱚᱢ ᱵᱩᱨᱩ ᱯᱟᱛᱟ ᱠᱷᱚᱱᱟᱜ ᱥᱮᱴᱮᱨᱚᱜ ᱠᱟᱱᱟ, ᱥᱟᱨᱡᱚᱢ ᱵᱩᱨᱩ ᱯᱟᱛᱟ ᱠᱚᱨᱮ ᱱᱟᱦᱟᱜ ᱞᱮ ᱮᱢᱟ ᱯᱮᱭᱟ ᱵᱟᱝ? ᱦᱚᱸ, ᱱᱤᱛᱚᱜ ᱪᱷᱩᱴᱟᱹᱣ ᱦᱩᱭ ᱵᱟᱞᱮ ᱯᱩᱨᱟᱹᱣ ᱟᱠᱟᱫ ᱜᱮᱭᱟ, ᱚᱲᱟᱜ ᱯᱚᱛᱟᱣ ᱠᱚᱦᱚᱸ ᱪᱟᱹᱞᱩ ᱟᱠᱟᱱ ᱜᱮᱭᱟ ᱵᱷᱤᱛᱤᱨ ᱥᱮᱫ᱾ ᱦᱚᱸ, ᱟᱫᱚ ᱚᱱᱟ ᱫᱚ ᱱᱟᱦᱟᱜ ᱵᱟᱜᱮ ᱵᱟᱹᱵᱩ ᱛᱟᱠᱚ ᱚᱲᱟᱜ ᱠᱟᱱᱟ, ᱟᱹᱰᱤ ᱠᱚ ᱠᱤᱥᱟᱹᱬᱟ, ᱦᱮᱸ ᱪᱮ? ᱡᱟᱦᱟᱸ ᱛᱤᱥᱚᱜ ᱱᱟᱦᱟᱜ ᱥᱟᱨᱡᱚᱢ ᱵᱩᱨᱩ ᱯᱟᱛᱟ ᱠᱚᱨᱮ ᱱᱟᱦᱟᱜ ᱵᱚ ᱦᱤᱡᱩᱜ ᱠᱷᱟᱱ ᱫᱚ ᱱᱟᱦᱟᱜ ᱱᱚᱰᱮ ᱵᱟᱥᱟᱜ ᱢᱟᱵᱚ᱾ ᱦᱳᱭ, ᱤᱱᱠᱟᱹ ᱫᱟᱠᱟ ᱠᱚᱫᱚ ᱱᱟᱦᱟᱜ ᱞᱮ ᱮᱢ ᱫᱟᱲᱮᱭᱟᱜ ᱜᱮᱭᱟ, ᱫᱟᱠᱟ ᱩᱛᱩ ᱠᱚᱫᱚ ᱱᱟᱦᱟᱜ᱾ ᱦᱚᱸ, ᱴᱷᱤᱠ ᱜᱮᱭᱟ, ᱢᱟ ᱛᱚᱵᱮ, ᱡᱚᱦᱟᱨ ᱜᱮ᱾ ᱡᱚᱦᱟᱨ ᱜᱮ᱾